ᱡᱚᱦᱟᱨ ᱜᱮ, ᱤᱧ ᱯᱚᱫᱢᱟᱵᱚᱛᱤ ᱴᱩᱰᱩ, ᱥᱟᱹᱜᱩᱱ ᱫᱟᱨᱟᱢᱮᱫ ᱯᱮᱭᱟᱹᱧ ᱱᱚᱣᱟ ᱨᱩᱥᱤᱠᱟ ᱟᱠᱷᱲᱟ ᱨᱮ᱾ ᱢᱟᱲᱟᱝ ᱮᱯᱤᱥᱳᱰ ᱨᱮ ᱡᱟᱦᱟᱸᱧ ᱞᱟᱹᱭᱟᱫ ᱯᱮ ᱛᱟᱦᱮᱸᱫ, ᱩᱱᱠᱩ ᱠᱚ ᱛᱚᱵᱮ ᱯᱮ ᱥᱮᱬᱟ ᱠᱮᱫ ᱠᱚᱜᱮᱭᱟ ᱯᱟᱞᱮᱱ᱾ ᱛᱚ ᱛᱮᱦᱮᱧ ᱫᱚ ᱱᱩᱠᱩ ᱪᱤᱠᱤ ᱚᱠᱚᱭ ᱠᱚᱫᱚ ᱨᱟᱦᱟ ᱟᱲᱟᱝ ᱟᱨ ᱚᱠᱚᱭ ᱠᱚᱫᱚ ᱠᱮᱪᱮᱫ ᱟᱲᱟᱝ ᱠᱚ ᱢᱮᱛᱟ ᱠᱚᱣᱟ ᱢᱮᱱᱛᱮ, ᱛᱚ ᱚᱱᱟ ᱛᱮᱦᱮᱧ ᱵᱚ ᱧᱮᱞᱟ᱾ ᱱᱩᱠᱩ ᱫᱚᱠᱚ ᱢᱮᱛᱟ ᱟᱠᱚ ᱠᱟᱱᱟ ᱨᱟᱦᱟ ᱟᱲᱟᱝ᱾ ᱪᱮᱫ ᱞᱮᱠᱟᱨᱮ? ᱱᱩᱠᱩ ᱫᱚ ᱢᱟᱱᱮ ᱨᱟᱦᱟ ᱧᱚᱜᱚᱜᱼᱟ ᱠᱚ ᱱᱟᱥᱮᱱᱟᱜ᱾ ᱚ, ᱱᱩᱭ ᱦᱚᱸ ᱠᱟᱹᱡ ᱮ ᱨᱟᱦᱟ ᱤᱫᱤᱭᱮᱱᱟ᱾ ᱟ, ᱱᱩᱭ ᱦᱚᱸ ᱠᱟᱹᱡ ᱮ ᱨᱟᱦᱟ ᱤᱫᱤᱭᱮᱱᱟ᱾ ᱤ, ᱱᱩᱭ ᱦᱚᱸᱭ ᱨᱟᱦᱟ ᱤᱫᱤᱭᱮᱱᱟ᱾ ᱩ, ᱱᱩᱭ ᱦᱚᱸᱭ ᱨᱟᱦᱟ ᱤᱫᱤᱭᱮᱱᱟ᱾ ᱮ, ᱱᱩᱭ ᱦᱚᱸᱭ ᱨᱟᱦᱟ ᱤᱫᱤᱭᱮᱱᱟ᱾ ᱚ, ᱱᱩᱭ ᱦᱚᱸᱭ ᱨᱟᱦᱟ ᱤᱫᱤᱭᱮᱱᱟ᱾ ᱚᱱᱟ ᱞᱮᱠᱟᱛᱮ ᱱᱩᱠᱩ ᱫᱚᱠᱚ ᱧᱩᱛᱩᱢᱮᱱᱟ ᱨᱟᱦᱟ ᱟᱲᱟᱝ ᱢᱮᱱᱛᱮ᱾ ᱱᱩᱠᱩ ᱫᱚᱵᱚ ᱢᱮᱛᱟ ᱠᱚ ᱠᱟᱱᱟ ᱠᱮᱪᱮᱫ ᱟᱲᱟᱝ᱾ ᱪᱮᱫ ᱞᱮᱠᱟᱨᱮ ᱠᱮᱪᱮᱫ ᱟᱲᱟᱝ ᱠᱚ ᱦᱩᱭᱩᱜ ᱠᱟᱱᱟ? ᱱᱩᱠᱩᱣᱟᱜ ᱫᱚ ᱨᱟᱦᱟ ᱵᱟᱹᱱᱩᱜ ᱟᱱᱟ, ᱚᱱᱟᱛᱮ ᱱᱩᱠᱩ ᱫᱚ ᱠᱮᱪᱮᱫ ᱟᱲᱟᱝ ᱵᱚ ᱢᱮᱛᱟ ᱟᱠᱚ ᱠᱟᱱᱟ᱾ ᱟᱨ ᱱᱩᱠᱩ ᱠᱚ ᱠᱟᱹᱡ ᱨᱚᱲ ᱦᱚᱪᱚ ᱞᱟᱹᱜᱤᱫ ᱛᱮ ᱱᱩᱠᱩ ᱨᱟᱦᱟ ᱟᱲᱟᱝ ᱠᱚ ᱡᱟᱯᱟᱜᱚᱜ ᱠᱟᱱᱟ᱾ ᱟᱨᱦᱚᱸ ᱱᱩᱠᱩ ᱯᱩᱱ ᱵᱷᱟᱜᱽ ᱨᱮᱠᱚ ᱦᱟᱹᱴᱤᱧ ᱟᱠᱟᱱᱟ᱾ ᱢᱟᱲᱟᱝ ᱵᱷᱟᱜᱽ ᱫᱚ ᱦᱩᱭᱩᱜ ᱠᱟᱱᱟ ᱯᱟᱨᱦᱟᱲ ᱠᱮᱪᱮᱫ ᱟᱲᱟᱝ᱾ ᱵᱟᱨ ᱵᱷᱟᱜᱽ ᱨᱮ ᱦᱩᱭᱩᱜ ᱠᱟᱱᱟ ᱛᱟᱹᱯᱩᱜ ᱠᱮᱪᱮᱫ ᱟᱲᱟᱝ᱾ ᱯᱮ ᱵᱷᱟᱜᱽ ᱨᱮ ᱦᱩᱭᱩᱜ ᱠᱟᱱᱟ ᱨᱟᱲᱟᱝ ᱠᱮᱪᱮᱫ ᱟᱲᱟᱝ᱾ ᱟᱨ ᱯᱩᱱ ᱵᱷᱟᱜᱽ ᱨᱮ ᱦᱩᱭᱩᱜ ᱠᱟᱱᱟ ᱡᱮᱛᱞᱮᱫ ᱠᱮᱪᱮᱫ ᱟᱲᱟᱝ᱾ ᱛᱚ ᱱᱤᱛᱚᱜ ᱱᱩᱠᱩ ᱵᱚ ᱵᱟᱲᱟᱭ ᱠᱮᱫ ᱠᱚᱣᱟ ᱪᱤᱞᱤ ᱪᱤᱞᱤ ᱵᱚ ᱢᱮᱛᱟ ᱠᱚᱣᱟ ᱢᱮᱱᱛᱮ᱾ ᱛᱚ ᱱᱤᱛᱚᱜ ᱱᱩᱠᱩ ᱴᱩᱰᱟᱹᱜ ᱚᱠᱟ ᱚᱠᱟ ᱠᱚᱨᱮ ᱠᱚ ᱞᱟᱜᱟᱜᱼᱟ, ᱚᱱᱟ ᱤᱫᱤ ᱠᱟᱛᱮ ᱞᱟᱹᱭ ᱥᱚᱫᱚᱨ ᱧᱚᱜ ᱟᱯᱮᱭᱟ᱾ ᱱᱩᱭ ᱫᱚ ᱢᱩ ᱴᱩᱰᱟᱹᱜ ᱠᱚ ᱢᱮᱛᱟᱭᱟ᱾ ᱱᱩᱭ ᱫᱚ ᱡᱟᱦᱟᱸ ᱢᱟᱱᱮ ᱢᱩ ᱠᱷᱚᱱ ᱨᱟᱦᱟ ᱚᱰᱚᱠᱚᱜᱼᱟ, ᱚᱸᱰᱮ ᱞᱟᱜᱟᱜᱼᱟᱭ ᱱᱩᱭ ᱫᱚ᱾ ᱱᱩᱭ ᱫᱚ ᱜᱟᱹᱞᱦᱟᱹ, ᱡᱟᱦᱟᱸ ᱢᱟᱱᱮ ᱨᱚᱲ ᱠᱚ ᱜᱟᱹᱞᱦᱟᱹ ᱫᱷᱟᱨᱟ ᱵᱚ ᱨᱚᱲᱟ, ᱩᱱ ᱡᱚᱦᱚᱜ ᱱᱩᱭ ᱫᱚ ᱜᱟᱹᱞᱦᱟᱹ ᱴᱩᱰᱟᱹᱜ ᱫᱚ ᱞᱟᱜᱟᱜᱼᱟ᱾ ᱱᱩᱭ ᱫᱚ ᱨᱮᱞᱟ, ᱡᱟᱦᱟᱸ ᱢᱟᱱᱮ ᱨᱚᱲ ᱠᱚ ᱨᱮᱞᱟᱣ ᱤᱫᱤᱜᱼᱟ, ᱩᱱ ᱡᱚᱦᱚᱜ ᱵᱚ ᱞᱟᱜᱟᱣᱮᱭᱟ᱾ ᱱᱩᱭ ᱫᱚ ᱯᱷᱟᱨᱠᱟ, ᱡᱟᱦᱟᱸ ᱢᱟᱱᱮ ᱚᱞ ᱠᱚ ᱨᱚᱲ ᱠᱚ ᱯᱷᱟᱨᱟᱠᱚᱜᱼᱟ, ᱩᱱ ᱡᱚᱦᱚᱜ ᱱᱩᱭ ᱯᱷᱟᱨᱠᱟ ᱫᱚᱵᱚ ᱞᱟᱜᱟᱣᱮᱭᱟ᱾ ᱱᱩᱭ ᱫᱚ ᱚᱦᱚᱫ, ᱡᱟᱦᱟᱸ ᱢᱟᱱᱮ ᱨᱚᱲ ᱠᱚ ᱛᱟᱹᱯᱩᱜᱚᱜᱼᱟ, ᱚᱸᱰᱮ ᱵᱚ ᱞᱟᱜᱟᱣᱮᱭᱟ ᱱᱩᱭ ᱚᱦᱚᱫ ᱪᱤᱱᱦᱟᱹ ᱫᱚ᱾ ᱛᱮᱦᱮᱧ ᱫᱚ ᱱᱤᱱᱟᱹᱜ ᱜᱮᱵᱚ ᱪᱮᱫ ᱞᱮᱠᱚ ᱜᱮ᱾ ᱛᱚ ᱫᱚᱥᱟᱨ ᱫᱷᱟᱣ ᱞᱟᱹᱭ ᱟᱯᱮᱭᱟ, ᱱᱩᱠᱩ ᱚᱞ ᱠᱚ ᱚᱠᱚᱭ ᱚᱠᱚᱭ ᱠᱚ ᱢᱮᱥᱟ ᱞᱮᱱᱠᱷᱟᱱ ᱪᱮᱫ ᱞᱮᱠᱟ ᱨᱚᱲ ᱛᱟᱠᱮᱨᱚᱜᱼᱟ, ᱚᱱᱟ ᱤᱫᱤ ᱠᱟᱛᱮ ᱤᱧ ᱵᱟᱲᱟᱭ ᱦᱚᱪᱚ ᱯᱮᱭᱟ᱾ ᱚᱞᱪᱤᱠᱤ ᱪᱮᱫᱚᱜ ᱨᱮᱭᱟᱜ ᱨᱟᱹᱥᱠᱟᱹ ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱟᱯᱮ ᱠᱚᱣᱟᱜ ᱠᱚᱢᱮᱱᱴ ᱧᱮᱞᱛᱮ ᱤᱧ ᱦᱚᱸ ᱨᱟᱹᱥᱠᱟᱹᱧ ᱵᱩᱡᱷᱟᱹᱣᱟ ᱟᱨ ᱱᱚᱝᱠᱟ ᱫᱤᱱᱟᱹᱢ ᱦᱤᱞᱳᱜ ᱞᱟᱹᱭ ᱟᱠᱟ ᱜᱤᱧ ᱛᱟᱦᱮᱱᱟ᱾ ᱢᱩᱪᱟᱹᱫ ᱨᱮ ᱟᱯᱮ ᱠᱚ ᱞᱟᱹᱜᱤᱫ ᱛᱮ ᱢᱤᱫᱴᱟᱝ ᱠᱩᱠᱞᱤ, ᱢᱮᱲᱦᱮᱫ ᱥᱟᱠᱚᱢ ᱨᱮ ᱯᱮᱭᱟ ᱜᱟᱨ ᱛᱟᱦᱮᱱᱟ, ᱛᱚ ᱚᱱᱟ ᱨᱮᱭᱟᱜ ᱢᱮᱱᱮᱛ ᱫᱚ ᱪᱮᱫ ᱪᱮᱫ ᱠᱚ? ᱠᱚᱢᱮᱱᱴ ᱠᱟᱛᱮ ᱯᱮ ᱵᱟᱰᱟᱭ ᱦᱚᱪᱚ ᱫᱟᱲᱮᱭᱟᱹᱧᱟ᱾ ᱢᱟ ᱛᱚᱵᱮ ᱤᱱᱠᱟᱹ ᱜᱮ, ᱡᱚᱦᱟᱨ᱾